ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱢᱤᱱᱤ ᱵᱞᱚᱜ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱛᱮᱦᱮᱧ ᱫᱚ ᱪᱟᱞᱟᱣ ᱦᱩᱭᱩᱜ ᱠᱟᱱᱟ ᱯᱷᱳᱴᱳᱥᱩᱴ ᱵᱟᱠᱷᱨᱟ ᱛᱮ᱾ ᱟᱫᱚ ᱡᱩᱜᱽᱞᱤ ᱯᱟᱨᱠ ᱪᱟᱞᱟᱜ ᱨᱮᱱᱟᱜ ᱯᱞᱟᱱ ᱛᱟᱦᱮᱸ ᱞᱮᱱᱟ, ᱟᱫᱚ ᱡᱩᱜᱽᱞᱤ ᱯᱟᱨᱠ ᱫᱚ ᱵᱟᱞᱮ ᱪᱟᱞᱟᱣ ᱫᱟᱲᱮᱭᱟᱜᱼᱟ᱾ ᱛᱮᱦᱮᱧᱟᱜ ᱢᱳᱥᱚᱢ ᱯᱩᱨᱟᱹ ᱟᱹᱰᱤ ᱠᱷᱟᱨᱟᱯ ᱧᱚᱜ ᱜᱮᱭᱟ, ᱛᱚ ᱴᱟᱴᱠᱟ ᱜᱮ ᱫᱟᱜ ᱠᱚ ᱦᱮᱡ ᱫᱟᱲᱮᱭᱟᱜᱼᱟ᱾ ᱟᱫᱚ ᱥᱟᱯᱲᱟᱣ ᱴᱷᱤᱠ ᱠᱟᱱ ᱛᱟᱦᱮᱱᱟᱞᱮ ᱡᱩᱜᱽᱞᱤ ᱯᱟᱨᱠ ᱪᱟᱞᱟᱜ ᱵᱟᱠᱷᱨᱟ ᱛᱮ᱾ ᱛᱚ, ᱡᱩᱜᱽᱞᱤ ᱯᱟᱨᱠ ᱢᱟ ᱵᱟᱞᱮ ᱪᱟᱞᱟᱣ ᱫᱟᱲᱮᱭᱟᱜᱼᱟ, ᱟᱫᱚ ᱢᱚᱱᱮ ᱠᱮᱜᱼᱟ ᱞᱮ ᱪᱚᱞᱚ ᱱᱚᱜᱼᱚ ᱱᱚᱛᱮ ᱜᱮ ᱠᱟᱹᱡ ᱵᱚ ᱫᱟᱬᱟ ᱵᱟᱲᱟ ᱟᱹᱜᱩᱭᱟ, ᱯᱷᱳᱴᱳ ᱠᱚᱵᱚᱱ ᱥᱩᱴ ᱵᱟᱲᱟ ᱦᱤᱡᱩᱜᱼᱟ᱾ ᱟᱫᱚ ᱱᱚᱜᱼᱚᱭ ᱢᱚᱦᱰᱟ ᱠᱟᱱᱟᱞᱮ, ᱱᱚᱜᱼᱚ ᱱᱚᱛᱮ ᱛᱤᱱᱟᱹᱜ ᱥᱟᱺᱜᱤᱧ ᱞᱮ ᱪᱟᱞᱟᱜ ᱠᱟᱱᱟ, ᱪᱚᱞᱚ ᱵᱷᱤᱰᱤᱭᱳ ᱨᱮ ᱧᱮᱞ ᱛᱟᱵᱚᱱ ᱯᱮ ᱦᱟᱸᱜ᱾ ᱛᱮᱦᱮᱧᱟᱜ ᱢᱳᱥᱚᱢ ᱟᱹᱰᱤ ᱠᱷᱟᱨᱟᱯ ᱜᱮᱭᱟ᱾ ᱛᱚ ᱯᱩᱨᱟᱹ ᱛᱮᱦᱮᱧ ᱱᱚᱜᱼᱚ ᱱᱚᱝᱠᱟ ᱨᱤᱢᱤᱞ ᱟᱠᱟᱫ ᱧᱩᱛ ᱧᱩᱛ ᱜᱮᱭᱟ, ᱯᱩᱨᱟᱹ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱤᱢᱤᱞ ᱠᱚ ᱯᱩᱨᱟᱹ ᱧᱩᱛ ᱧᱩᱛ ᱜᱮ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱜᱮ ᱯᱟᱨᱠ ᱫᱚ ᱵᱟᱞᱮ ᱪᱟᱞᱟᱣ ᱞᱮᱱᱟ, ᱡᱟᱦᱟᱸ ᱞᱮᱠᱟ ᱫᱟᱜ ᱠᱚ ᱴᱟᱴᱠᱟ ᱦᱮᱡ ᱮᱢᱟᱱᱚᱜᱼᱟ᱾ ᱯᱷᱟᱭᱱᱟᱞᱤ ᱟᱞᱮ ᱞᱮ ᱥᱮᱴᱮᱨ ᱩᱛᱟᱹᱨ ᱟᱠᱟᱱᱟ ᱟᱞᱮᱭᱟᱜ ᱞᱳᱠᱮᱥᱚᱱ ᱨᱮ, ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱚᱨᱚᱠ ᱵᱷᱤᱭᱩ ᱧᱮᱞᱚᱜ ᱠᱟᱱᱟ᱾ ᱟᱨ ᱱᱚᱣᱟ ᱠᱚᱫᱚ ᱡᱚᱛᱚ ᱴᱟᱴᱟ ᱥᱴᱤᱞ ᱠᱳᱢᱯᱟᱱᱤ ᱠᱟᱱᱟ᱾ ᱟᱨ ᱱᱚᱛᱮ ᱨᱮ ᱠᱟᱹᱡ ᱵᱷᱤᱰᱤᱭᱳ ᱞᱤᱧ ᱵᱮᱱᱟᱣ ᱧᱚᱜᱮᱜᱼᱟ ᱵᱟᱹᱦᱩ ᱛᱟᱹᱞᱤᱧ, ᱛᱚ ᱟᱹᱰᱤ ᱪᱚᱨᱚᱠ ᱵᱷᱤᱭᱩ ᱧᱮᱞᱚᱜ ᱠᱟᱱᱟ᱾ ᱟᱨ ᱢᱳᱥᱚᱢ ᱦᱚᱸ ᱯᱩᱨᱟᱹ ᱟᱹᱰᱤ ᱪᱚᱨᱚᱠ ᱜᱮ ᱵᱩᱡᱷᱟᱹᱜ ᱠᱟᱱᱟ᱾ ᱮᱱᱟᱝ ᱢᱟ ᱨᱤᱢᱤᱞ ᱨᱤᱢᱤᱞ ᱞᱮᱜᱼᱟᱭ, ᱟᱨ ᱱᱤᱛᱚᱜ ᱫᱚ ᱯᱩᱨᱟᱹ ᱯᱷᱟᱫᱟ ᱯᱷᱟᱫᱟ ᱵᱩᱡᱷᱟᱹᱜ ᱠᱟᱱᱟ᱾ ᱛᱚ ᱱᱚᱛᱮ ᱯᱩᱨᱟᱹ ᱛᱤᱱᱟᱹᱜ ᱪᱚᱨᱚᱠ ᱵᱷᱤᱭᱩ ᱧᱮᱞᱚᱜ ᱠᱟᱱᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱱᱚᱣᱟ ᱠᱚᱫᱚ ᱡᱚᱛᱚ ᱴᱟᱴᱟ ᱥᱴᱤᱞ ᱠᱳᱢᱯᱟᱱᱤ ᱠᱟᱱ ᱜᱮᱭᱟ᱾ ᱟᱨ ᱱᱚᱜᱼᱚ ᱱᱚᱛᱮ ᱨᱮ ᱢᱤᱫᱴᱤᱡ ᱠᱳᱢᱯᱟᱱᱤ ᱢᱮᱱᱟᱜᱼᱟ, ᱱᱚᱰᱮ ᱫᱚ ᱜᱮᱴ ᱠᱟᱱᱟ᱾ ᱟᱨ ᱦᱟᱱᱮ ᱦᱟᱱᱛᱮ ᱨᱮ ᱢᱤᱫᱴᱤᱡ, ᱟᱨ ᱱᱚᱛᱮ ᱨᱮ ᱢᱤᱫᱴᱤᱡ, ᱢᱟᱱᱮ ᱜᱚᱴᱟ ᱯᱟᱲᱟ ᱜᱮ ᱱᱚᱛᱮ ᱨᱮ᱾ ᱨᱟᱥᱛᱟ ᱵᱚᱱᱫ ᱮᱱᱟ, ᱱᱚᱝᱠᱟ ᱫᱚ ᱵᱟᱞᱮ ᱯᱟᱨᱚᱢ ᱫᱟᱲᱮᱭᱟᱜᱼᱟ ᱱᱤᱛᱚᱜ᱾ ᱱᱚᱛᱮ ᱨᱮ ᱛᱤᱸᱜᱩ ᱦᱟᱛᱟᱲ ᱦᱩᱭᱩᱜᱼᱟ, ᱱᱚᱰᱮ ᱯᱷᱳᱴᱳ ᱡᱟᱢ ᱮᱱᱟ, ᱜᱟᱹᱰᱤ ᱛᱤᱸᱜᱩᱭᱮᱱᱟ, ᱢᱟᱱᱮ ᱟᱫᱷᱟ ᱜᱷᱚᱱᱴᱟ ᱛᱤᱸᱜᱩᱭᱮᱱᱟ, ᱟᱫᱷᱟ ᱜᱷᱚᱱᱴᱟ ᱛᱤᱸᱜᱩᱭᱮᱱᱟ, 15 ᱢᱤᱱᱤᱴ᱾ ᱱᱚᱛᱮ ᱨᱮ ᱡᱤᱨᱟᱹᱣ ᱦᱟᱛᱟᱲ ᱧᱚᱜ ᱦᱩᱭᱩᱜᱼᱟ᱾